ᱦᱮᱞᱳ ᱯᱷᱨᱮᱱᱰ, ᱡᱚᱦᱟᱨ ᱜᱮ᱾ ᱤᱧ ᱚᱥᱳᱠ, ᱟᱯᱮ ᱯᱮ ᱧᱮᱞᱟ ᱥᱟᱱᱛᱟᱲᱤ ᱠᱨᱤᱭᱮᱴᱤᱵᱷᱤᱴᱤ᱾ ᱛᱚ ᱯᱷᱨᱮᱱᱰ, ᱤᱧ ᱦᱮᱡ ᱟᱠᱟᱱᱟ AdSense identity verification pin code᱾ ᱛᱚ ᱦᱮᱡ ᱟᱠᱟᱱᱟ, ᱚᱱᱟᱜᱮ ᱪᱮᱫ ᱞᱮᱠᱟ ᱯᱷᱤᱞᱟᱯᱟ ᱚᱱᱟᱧ ᱞᱟᱹᱭ ᱟᱯᱮ ᱠᱟᱱᱟ᱾ ᱛᱚ ᱫᱮᱞᱟ ᱵᱚ ᱤᱫᱤ ᱯᱮᱧ ᱞᱮᱯᱴᱚᱯ ᱨᱮ᱾ ᱛᱚ ᱧᱮᱞ ᱢᱟ, ᱵᱷᱮᱨᱤᱯᱷᱟᱭ your billing address ᱚᱞ ᱠᱟᱱᱟ᱾ ᱛᱚ ᱱᱚᱣᱟ 14 ᱱᱚᱵᱷᱮᱢᱵᱚᱨ 2020 ᱨᱮ ᱮᱢ ᱞᱮᱱ ᱛᱟᱦᱮᱸᱫ᱾ ᱛᱚ ᱱᱚᱣᱟ 2 ᱠᱷᱚᱱᱟᱜ 4 ᱩᱭᱤᱠ ᱵᱷᱤᱛᱨᱤ ᱨᱮ ᱥᱮᱴᱮᱨᱚᱜᱼᱟ ᱵᱷᱮᱨᱤᱯᱷᱟᱭ ᱮᱰᱨᱮᱥ ᱨᱮ, ᱡᱟᱦᱟᱸ ᱮᱰᱨᱮᱥ ᱮᱢ ᱠᱟᱜᱼᱟ᱾ ᱛᱚ ᱱᱚᱰᱮ ᱯᱤᱱ ᱮᱢ ᱦᱩᱭᱩᱜᱼᱟ, ᱯᱤᱱ ᱮᱢ ᱦᱩᱭᱩᱜᱼᱟ, ᱡᱟᱦᱟᱸ ᱱᱚᱣᱟ ᱵᱷᱤᱛᱨᱤ ᱨᱮ ᱛᱟᱦᱮᱸ ᱠᱚᱜᱼᱟ ᱚᱱᱟ ᱯᱤᱱ ᱮᱢ ᱦᱩᱭᱩᱜᱼᱟ᱾ ᱛᱚ ᱵᱷᱮᱨᱤᱯᱷᱟᱭ ᱨᱮ ᱠᱞᱤᱠ ᱟᱵᱚ᱾ ᱮᱸᱰᱮᱠᱷᱟᱱ ᱥᱮ ᱱᱚᱣᱟ ᱥᱟᱭᱤᱰ ᱨᱮ ᱡᱟᱦᱟᱸ ᱡᱮ ᱮᱢ ᱟᱠᱟᱫ ᱨᱤᱢᱩᱵᱷ ᱥᱟᱭᱤᱰ ᱨᱤᱠᱣᱮᱥᱴ ᱯᱷᱟᱥᱴ, ᱡᱟᱦᱟᱸ ᱡᱮ ᱚᱞ ᱟᱠᱟᱱᱟ, ᱚᱱᱟ ᱱᱚᱰᱮ ᱨᱤᱢᱩᱵᱷ ᱢᱟ᱾ ᱛᱚ ᱱᱚᱰᱮ ᱧᱮᱞ ᱢᱟ, ᱱᱚᱣᱟ ᱯᱤᱱ ᱟᱯᱮ ᱯᱮ ᱫᱷᱟᱣ ᱜᱮᱯᱮ ᱮᱢ ᱠᱮᱭᱟ, ᱯᱮ ᱫᱷᱟᱣ ᱠᱷᱚᱱᱟᱜ ᱡᱟᱹᱥᱛᱤ ᱮᱢ ᱠᱷᱟᱱ ᱫᱚ ᱟᱨ ᱵᱟᱭ ᱜᱟᱱᱚᱜᱼᱟ᱾ ᱛᱚ ᱱᱚᱰᱮ ᱮᱢ ᱟᱠᱟᱫ ᱪᱮᱫ ᱞᱮᱠᱟ ᱟᱯᱮ ᱯᱮ ᱯᱤᱱ ᱯᱮ ᱯᱷᱤᱞᱟᱯᱟ, ᱥᱴᱮᱯ 1, ᱥᱴᱮᱯ 2, ᱥᱴᱮᱯ 3, ᱥᱴᱮᱯ 4᱾ ᱥᱴᱮᱯ 1 ᱨᱮ ᱜᱩᱜᱩᱞ ᱮᱰᱥᱮᱱᱥ ᱛᱮ ᱟᱯᱮ ᱯᱮ ᱦᱤᱡᱩᱜᱼᱟ, ᱡᱟᱦᱟᱸ ᱱᱚᱣᱟ ᱮᱰᱥᱮᱱᱥ ᱨᱮ ᱦᱮᱡ ᱠᱟᱛᱮ ᱯᱮᱢᱮᱱᱴ ᱢᱮᱛᱷᱚᱰ ᱛᱟᱦᱮᱸ ᱠᱚᱜᱼᱟ, ᱚᱸᱰᱮ ᱯᱮ ᱥᱮᱱᱚᱜᱼᱟ᱾ ᱯᱮᱢᱮᱱᱴ ᱢᱮᱛᱷᱚᱰ, ᱚᱸᱰᱮ ᱠᱷᱚᱱ ᱛᱮ ᱟᱠᱟᱣᱩᱱᱴ ᱤᱱᱯᱷᱚᱨᱢᱮᱥᱚᱱ ᱯᱮ ᱧᱟᱢᱟ᱾ ᱚᱸᱰᱮ ᱥᱮᱱ ᱠᱟᱛᱮ ᱚᱸᱰᱮ ᱠᱷᱚᱱ ᱛᱮ ᱥᱟᱵᱢᱤᱴ ᱯᱤᱱ, ᱟᱨ ᱱᱚᱝᱠᱟ ᱰᱤᱥᱯᱞᱮ ᱨᱮᱦᱚᱸ ᱦᱤᱡᱩᱜᱼᱟ, ᱡᱮ ᱦᱳᱢ ᱯᱮᱡᱽ ᱨᱮᱦᱚᱸ ᱦᱤᱡᱩᱜᱼᱟ᱾ ᱮᱱᱴᱟᱨ your pin ᱚᱞ ᱠᱚᱜᱼᱟ, ᱱᱚᱰᱮ ᱵᱷᱮᱨᱤᱯᱷᱟᱭ ᱞᱟᱹᱜᱤᱫ ᱛᱮ ᱚᱞ ᱠᱚᱜᱼᱟ, ᱚᱱᱟ ᱵᱷᱮᱨᱤᱯᱷᱟᱭ ᱨᱮ ᱟᱯᱮ ᱱᱚᱰᱮ ᱯᱤᱱ ᱯᱮ ᱮᱢᱟ᱾ ᱛᱚ ᱯᱤᱱ ᱱᱚᱢᱵᱚᱨ ᱦᱩᱭᱩᱜ ᱠᱟᱱᱟ 05 05 1 ᱛᱚ ᱮᱸᱰᱮ ᱠᱷᱚᱱ ᱛᱮ ᱱᱚᱰᱮ ᱥᱟᱵᱢᱤᱴ ᱨᱮ ᱠᱞᱤᱠᱟ᱾ ᱱᱚᱰᱮ ᱧᱮᱞ ᱢᱟ, "Your billing address has been verified." ᱛᱚ ᱵᱷᱮᱨᱤᱯᱷᱟᱭ ᱦᱩᱭᱱᱟ᱾ ᱮᱸᱰᱮ ᱠᱷᱚᱱ ᱛᱮ ᱱᱚᱣᱟ ᱯᱮᱢᱮᱱᱴ ᱢᱮᱛᱷᱚᱰ ᱨᱮᱵᱚ ᱥᱮᱱᱚᱜᱼᱟ᱾ ᱛᱚ ᱱᱚᱰᱮ ᱡᱟᱦᱟᱸ ᱮᱰ ᱯᱮᱢᱮᱱᱴ ᱢᱮᱛᱷᱚᱰ ᱮ ᱚᱞᱮᱜᱼᱟ, ᱛᱚ ᱱᱚᱣᱟ 24 ᱜᱷᱚᱱᱴᱟ ᱵᱷᱤᱛᱨᱤ ᱨᱮ ᱮᱠᱴᱤᱵᱷᱚᱜᱼᱟ᱾ ᱛᱚ ᱤᱱᱟᱹ ᱛᱟᱭᱚᱢ ᱟᱯᱮ ᱵᱮᱝᱠ ᱯᱮ ᱮᱰ ᱠᱮᱭᱟ᱾ ᱛᱚ 24 ᱜᱷᱚᱱᱴᱟ ᱵᱷᱤᱛᱨᱤ ᱨᱮ ᱱᱚᱣᱟ ᱱᱚᱰᱮ ᱮᱰ ᱯᱮᱢᱮᱱᱴ ᱢᱮᱛᱷᱚᱰ ᱦᱤᱡᱩᱜᱼᱟ᱾ ᱤᱱᱟᱹ ᱛᱟᱭᱚᱢ ᱫᱚ ᱟᱯᱮ ᱵᱮᱝᱠ ᱮᱠᱟᱣᱩᱱᱴ ᱯᱮ ᱮᱰ ᱠᱮᱭᱟ᱾ ᱛᱚ ᱯᱷᱨᱮᱱᱰ, ᱞᱟᱹᱭᱟᱫ ᱯᱮᱭᱟᱹᱧ ᱪᱮᱫ ᱞᱮᱠᱟ ᱟᱯᱮ ᱯᱤᱱ ᱯᱮ ᱵᱷᱮᱨᱤᱯᱷᱟᱭᱟ ᱢᱮᱱᱛᱮ᱾ ᱛᱚ ᱫᱮᱞᱟ ᱵᱚ, ᱚᱠᱚᱭ ᱠᱚ ᱥᱟᱱᱛᱟᱲᱤ ᱠᱨᱤᱭᱮᱴᱤᱵᱷᱤᱴᱤ ᱡᱩᱫᱤ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱨᱮ ᱠᱞᱤᱠ ᱢᱮ᱾ ᱤᱱᱟᱹ ᱛᱟᱭᱚᱢ ᱱᱳᱴᱤᱯᱷᱤᱠᱮᱥᱚᱱ ᱨᱮ ᱠᱞᱤᱠ ᱠᱟᱛᱮ ᱚᱞ ᱱᱳᱴᱤᱯᱷᱤᱠᱮᱥᱚᱱ ᱨᱮ ᱠᱞᱤᱠ ᱟᱵᱚ᱾ ᱢᱟ ᱛᱚᱵᱮ᱾